ᱦᱟᱹᱨ ᱥᱤᱨᱯᱟᱹ ᱞᱟᱹᱜᱤᱫ ᱛᱮᱵᱚᱱ ᱠᱚᱴᱟᱵ ᱵᱟᱪᱷᱟᱣ ᱟᱠᱟᱫᱮᱭᱟ ᱥᱤᱝᱨᱟᱹᱭ ᱨᱩᱥᱤᱠᱟ ᱢᱟᱱᱚᱛᱟᱱ ᱞᱚᱵᱟ ᱢᱩᱨᱢᱩ, ᱟᱹᱛᱩ ᱯᱟᱨᱩᱞᱤᱭᱟᱹ, ᱡᱷᱟᱲᱜᱨᱟᱢ ᱡᱮᱞᱟ᱾ ᱱᱩᱭ ᱫᱚ ᱫᱤᱥᱚᱢ ᱫᱤᱥᱚᱢ ᱚᱠᱟ ᱥᱟᱸᱫᱮᱥ ᱟᱥᱮᱱ ᱵᱟᱲᱟᱭᱮᱫ ᱛᱟᱵᱚᱱᱟᱭ, ᱚᱱᱟ ᱨᱮᱭᱟᱜ ᱜᱮ ᱢᱤᱫ ᱯᱚᱴᱚᱢ ᱫᱚ ᱟᱵᱚ ᱴᱷᱮᱱ ᱦᱚᱸᱭ ᱵᱩᱜᱩ ᱛᱟᱨᱟ ᱟᱠᱟᱫᱟ᱾ ᱯᱚᱴᱚᱢᱮ ᱨᱟᱲᱟ ᱞᱮᱠᱷᱟᱱ ᱜᱮ ᱱᱟᱦᱟᱜ ᱩᱱᱤᱭᱟᱜ ᱩᱯᱨᱩᱢ ᱫᱚᱵᱚᱱ ᱵᱟᱰᱟᱭ ᱧᱟᱢ ᱫᱟᱲᱮᱭᱟᱜᱼᱟ᱾ ᱤᱱᱟᱹ ᱜᱷᱟᱹᱲᱤ ᱫᱚ ᱛᱟᱺᱜᱤ ᱛᱟᱲᱟᱜ ᱨᱮᱵᱚᱱ ᱛᱟᱦᱮᱸ ᱦᱟᱛᱟᱲᱚᱜ ᱢᱟ᱾ ᱥᱤᱝᱨᱟᱹᱭ ᱨᱩᱥᱤᱠᱟ ᱢᱟᱱᱚᱛᱟᱱ ᱞᱚᱵᱟ ᱢᱩᱨᱢᱩᱣᱟᱜ ᱛᱤᱨᱮ ᱥᱤᱨᱯᱟᱹ ᱪᱟᱞᱤᱧ ᱱᱮᱦᱚᱨᱟᱭ ᱠᱟᱱᱟ ᱛᱮᱦᱮᱧ ᱨᱮᱱ ᱢᱟᱨᱟᱝ ᱯᱮᱲᱟ ᱢᱟᱱᱚᱛᱤᱭᱟᱹ ᱵᱤᱨ ᱵᱟᱦᱟ ᱦᱟᱸᱥᱫᱟ᱾ ᱥᱤᱝᱨᱟᱹᱭ ᱨᱩᱥᱤᱠᱟ, ᱱᱩᱭ ᱫᱚ ᱫᱮᱥ ᱫᱤᱥᱚᱢ ᱮ ᱫᱟᱬᱟᱱ ᱠᱟᱱᱟ ᱟᱭᱟᱜ ᱞᱟᱴᱷᱮ ᱯᱚᱴᱚᱢ ᱜᱩᱜᱩ ᱠᱟᱛᱮ᱾ ᱱᱮᱥ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱟᱹ ᱛᱮᱵᱚᱱ ᱢᱟᱹᱱᱮ ᱠᱟᱱᱟ᱾ ᱟᱨ ᱚᱱᱟ ᱫᱚᱭ ᱪᱟᱞᱮᱫ ᱛᱟᱵᱚᱱᱟ ᱛᱮᱦᱮᱧ ᱨᱮᱱ ᱢᱟᱨᱟᱝ ᱯᱮᱲᱟ ᱢᱟᱱᱚᱛᱤᱭᱟᱹ ᱵᱤᱨ ᱵᱟᱦᱟ ᱦᱟᱸᱥᱫᱟ᱾ ᱱᱚᱣᱟ ᱥᱤᱨᱯᱟᱹ ᱧᱟᱢ ᱠᱷᱟᱹᱛᱤᱨ ᱨᱩᱥᱤᱠᱟ ᱢᱟᱰᱣᱟ ᱯᱟᱦᱴᱟ ᱠᱷᱚᱱ ᱢᱤᱫᱴᱟᱝ ᱢᱟᱹᱱ ᱥᱟᱠᱟᱢ ᱦᱚᱸᱭ ᱪᱟᱞᱟᱭᱟ᱾ ᱟᱫᱚ ᱚᱱᱟ ᱢᱟᱹᱱ ᱥᱟᱠᱟᱢ ᱨᱮ ᱪᱮᱫ ᱚᱞ ᱢᱮᱱᱟᱜ ᱟᱠᱟᱫᱟ, ᱚᱱᱟᱜᱮ ᱡᱚᱛᱚ ᱦᱚᱲ ᱵᱚᱱ ᱵᱟᱲᱟᱭ ᱞᱮᱜᱮ᱾ ᱚᱱᱟ ᱢᱟᱹᱱ ᱥᱟᱠᱟᱢ ᱨᱮ ᱡᱟᱦᱟᱸ ᱚᱞ ᱢᱮᱱᱟᱜᱼᱟ, ᱚᱱᱟᱜᱤᱧ ᱯᱟᱲᱦᱟᱣ ᱟᱸᱡᱚᱢᱮᱫ ᱛᱟᱵᱚᱱᱟ᱾ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱟ 2022᱾ ᱚᱱᱟ ᱞᱟᱹᱭᱛᱮ ᱨᱩᱥᱤᱠᱟ ᱢᱟᱰᱣᱟᱣᱟᱜ ᱜᱩᱱ ᱢᱟᱱᱟᱣ ᱥᱟᱨᱦᱟᱣ, ᱥᱤᱝᱨᱟᱹᱭ ᱨᱩᱥᱤᱠᱟ ᱢᱟᱱᱚᱛᱟᱱ ᱞᱚᱵᱟ ᱢᱩᱨᱢᱩ᱾ ᱮᱦᱚ ᱥᱤᱠᱟᱹᱨᱤᱭᱟᱹ ᱞᱟᱴᱷᱮ ᱯᱚᱴᱚᱢ ᱜᱩᱜᱩ ᱠᱟᱛᱮ, ᱟᱜᱼᱥᱟᱨ ᱠᱟᱹᱯᱤ ᱜᱚᱜ ᱠᱟᱛᱮ, ᱛᱤᱨᱭᱳ ᱵᱟᱱᱟᱢ ᱦᱚᱵᱚᱨ ᱠᱟᱛᱮ, ᱵᱩᱨᱩ ᱵᱩᱨᱩ ᱜᱮᱞᱵᱟᱨ ᱵᱩᱨᱩᱢ ᱥᱮᱸᱫᱽᱨᱟ ᱟᱹᱪᱩᱨ᱾ ᱥᱮᱸᱫᱽᱨᱟ ᱞᱟᱸᱜᱟ ᱜᱤᱯᱤᱛᱤᱡ ᱥᱩᱛᱟᱹᱱ ᱴᱟᱺᱰᱤ ᱨᱮ ᱵᱷᱩᱲ ᱦᱩᱲᱦᱩᱲᱤ ᱰᱟᱹᱰᱤ ᱡᱷᱟᱨᱱᱟ ᱞᱮᱠᱟ ᱡᱤᱨᱤ ᱦᱤᱨᱤ ᱡᱤᱣᱤ ᱡᱤᱭᱟᱹᱲ ᱟᱢᱟᱜ ᱨᱟᱹᱲ᱾ ᱞᱟᱸᱜᱟᱣ ᱟᱠᱟᱱ ᱥᱤᱠᱟᱹᱨᱤᱭᱟᱹ ᱠᱚᱣᱟᱜ ᱛᱮᱛᱟᱝ ᱡᱤᱣᱤ ᱨᱮ ᱟᱸᱡᱽᱞᱮ ᱫᱟᱜ ᱞᱮᱠᱟᱢ ᱥᱮᱯᱮᱧ ᱨᱟᱦᱟ ᱨᱩᱯᱟᱹᱞᱤ᱾ ᱠᱷᱮᱨᱣᱟᱞ ᱠᱚ ᱵᱟᱠᱷᱨᱟ ᱢᱟᱫᱟᱞ ᱡᱩᱨᱩ ᱥᱤᱝᱨᱟᱹᱭ᱾ ᱮᱦᱳ ᱨᱩᱥᱤᱠᱟ, ᱦᱚᱲ ᱦᱚᱯᱚᱱᱟᱜ ᱥᱟᱹᱨᱭᱟᱹᱲ ᱟᱛᱮ ᱜᱟᱵᱟᱱ ᱜᱟᱢ ᱠᱟᱹᱦᱱᱤ ᱥᱚᱫᱚᱨ ᱠᱮᱫᱟᱢ ᱥᱤᱝᱨᱟᱹᱭ ᱛᱟᱲᱛᱮ᱾ ᱱᱤᱡᱷᱩᱢ ᱱᱤᱪᱚᱞ ᱚᱠᱛᱮ ᱟᱛᱮᱱ ᱞᱮᱠᱷᱟᱱ ᱫᱚᱞᱢᱟ, ᱞᱚᱵᱚᱫᱟ, ᱨᱟᱭᱠᱟ, ᱠᱟᱱᱟᱭᱥᱚᱨᱚ, ᱯᱟᱧᱪᱮᱛ, ᱟᱡᱚᱫᱤᱭᱟᱹ ᱵᱩᱨᱩ ᱞᱚᱫᱟᱢ ᱠᱚᱨᱮ ᱥᱤᱠᱟᱹᱨᱤᱭᱟᱹ ᱥᱟᱠᱣᱟ ᱞᱮᱠᱟ ᱱᱤᱛ ᱦᱚᱸ ᱟᱸᱡᱚᱢᱚᱜ ᱟᱢᱟᱜ ᱨᱟᱹᱲ᱾ ᱡᱤᱭᱟᱹᱲ ᱨᱩᱣᱟᱹᱲ ᱠᱮᱫᱟᱢ ᱥᱮᱸᱫᱽᱨᱟ ᱠᱟᱨᱠᱟ ᱨᱮᱭᱟᱜ ᱫᱷᱚᱨᱚᱢ ᱞᱟᱠᱪᱟᱨ, ᱥᱟᱨ ᱠᱚᱜ ᱵᱟᱲᱮ ᱥᱟᱹᱜᱩᱱ ᱠᱚ ᱟᱢᱟᱜ ᱡᱤᱭᱚᱱ ᱨᱮᱭᱟᱜ ᱛᱟᱲᱟᱢ ᱰᱟᱦᱟᱨ᱾ ᱥᱟᱹᱜᱩᱱ ᱫᱤᱱ ᱨᱮ ᱛᱮᱦᱮᱧ ᱨᱟᱹᱥᱠᱟᱹ ᱢᱚᱱᱮᱛᱮ ᱱᱮᱦᱚ ᱟᱛᱟᱝ ᱢᱮ, ᱱᱮᱦᱚ ᱛᱮᱞᱟᱭ ᱢᱮ, ᱟᱞᱮ ᱠᱚᱣᱟᱜ ᱥᱟᱨᱦᱟᱣ ᱢᱟᱱᱚᱛ ᱡᱚᱦᱟᱨ᱾ ᱟᱞᱮ ᱫᱚ ᱨᱩᱥᱤᱠᱟ ᱢᱟᱰᱣᱟ ᱨᱮᱱ ᱨᱩᱥᱤᱠᱟ ᱠᱚ᱾ ᱯᱨᱤᱭᱚᱱᱟᱛᱷ ᱥᱚᱨᱮᱱ, ᱥᱟᱫᱷᱟᱨᱚᱱ ᱥᱚᱢᱯᱟᱫᱚᱠ, ᱨᱩᱥᱤᱠᱟ ᱢᱟᱰᱣᱟ, ᱩᱛᱛᱚᱨᱯᱟᱲᱟ, ᱦᱩᱜᱽᱞᱤ᱾ ᱴᱷᱟᱶ ᱜᱚᱱᱚᱵᱷᱚᱵᱚᱱ, ᱩᱛᱛᱚᱨᱯᱟᱲᱟ, ᱦᱩᱜᱽᱞᱤ᱾ ᱢᱟᱦᱟ 24 ᱡᱩᱞᱟᱭ 2022᱾ ᱥᱩᱠᱪᱟᱸᱫᱽ ᱥᱚᱨᱮᱱ, ᱥᱚᱵᱷᱟᱯᱚᱛᱤ, ᱨᱩᱥᱤᱠᱟ ᱢᱟᱰᱣᱟ, ᱩᱛᱛᱚᱨᱯᱟᱲᱟ, ᱦᱩᱜᱽᱞᱤ᱾ ᱟᱨ ᱱᱚᱣᱟ ᱢᱟᱹᱱ ᱥᱟᱠᱟᱢ ᱫᱚ ᱨᱩᱥᱤᱠᱟ ᱞᱚᱵᱟ ᱢᱩᱨᱢᱩᱣᱟᱜ ᱛᱤᱨᱮ ᱪᱟᱞ ᱞᱟᱹᱜᱤᱫ ᱤᱧ ᱱᱮᱦᱚᱨᱟᱭ ᱠᱟᱱᱟ ᱨᱩᱥᱤᱠᱟ ᱢᱟᱰᱣᱟ ᱨᱮᱱ ᱥᱚᱵᱷᱟ ᱜᱚᱢᱠᱮ ᱢᱟᱱᱚᱛᱟᱱ ᱥᱩᱠᱪᱟᱸᱫᱽ ᱥᱚᱨᱮᱱ᱾ ᱢᱟᱱᱚᱛᱟᱱ ᱨᱩᱥᱤᱠᱟ ᱞᱚᱵᱟ ᱢᱩᱨᱢᱩᱧ ᱱᱮᱦᱚᱨᱟᱭᱟ ᱱᱚᱣᱟ ᱥᱤᱨᱯᱟ ᱧᱟᱢ ᱠᱟᱛᱮ ᱢᱚᱱᱮ ᱡᱤᱣᱤ ᱨᱮ ᱚᱠᱟ ᱟᱹᱱᱟᱹᱭᱠᱟᱹᱣ ᱦᱤᱡᱩᱜ ᱠᱟᱱᱟ, ᱚᱱᱟ ᱠᱷᱟᱴᱚ ᱢᱟᱪᱷᱟᱛᱮ ᱵᱟᱨ ᱠᱟᱛᱷᱟ ᱛᱮ ᱥᱚᱫᱚᱨ ᱞᱟᱹᱜᱤᱫ ᱛᱮ᱾ ᱡᱚᱦᱟᱨ᱾ ᱛᱮᱦᱮᱧ ᱱᱚᱣᱟ ᱥᱟᱱᱟᱢ ᱜᱟᱹᱠᱷᱩᱲᱟᱱ ᱥᱚᱦᱮᱫ ᱠᱚ, ᱥᱩᱛᱨᱮᱛ ᱯᱟᱨᱥᱮᱛ, ᱟᱨ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱯᱮᱲᱟ ᱠᱚ ᱥᱟᱶ ᱥᱟᱶᱛᱮ ᱢᱟᱹᱱ ᱤᱧ ᱪᱟᱞ ᱟᱠᱚᱣᱟ ᱱᱚᱛᱮ ᱢᱚᱱᱛᱨᱤ ᱵᱤᱨ ᱵᱟᱦᱟ ᱦᱟᱸᱥᱫᱟ, ᱱᱚᱰᱮ ᱥᱚᱢᱟᱡᱽ ᱥᱩᱥᱟᱹᱨᱤᱭᱟᱹ ᱰᱟᱠᱛᱟᱨ ᱥᱩᱥᱤᱞ ᱢᱩᱨᱢᱩ, ᱟᱨ ᱱᱚᱰᱮ ᱜᱟᱭᱱᱟᱦᱟᱨᱤ ᱰᱚᱜᱚᱨ ᱴᱩᱰᱩ᱾ ᱥᱟᱹᱨᱤᱜᱮ ᱛᱮᱦᱮᱧ ᱱᱚᱣᱟ ᱟᱠᱷᱲᱟ ᱨᱮ ᱥᱮᱴᱮᱨ ᱠᱟᱛᱮ ᱡᱟᱦᱟᱸ ᱢᱟᱹᱱ ᱥᱮ ᱥᱟᱨᱦᱟᱣ, ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱚ ᱛᱮᱦᱮᱧ ᱱᱚᱰᱮ ᱡᱟᱦᱟᱸ ᱜᱮ ᱠᱟᱹᱢᱤ ᱞᱮᱠᱷᱟᱱ ᱠᱩᱲᱟᱹᱭ ᱧᱟᱢᱚᱜᱼᱟ, ᱛᱮᱦᱮᱧ ᱵᱩᱡᱷᱟᱹᱣ ᱜᱮ ᱧᱟᱢ ᱠᱤᱫᱟᱹᱧ᱾ ᱟᱫᱚ ᱠᱟᱹᱢᱤ ᱫᱚ ᱡᱚᱛᱚ ᱜᱮᱵᱚᱱ ᱠᱟᱹᱢᱤ ᱠᱟᱱᱟ, ᱡᱚᱛᱚᱣᱟᱜ ᱜᱮ ᱢᱤᱫᱴᱮᱱ ᱩᱯᱨᱩᱢ ᱢᱮᱱᱟᱜᱼᱟ᱾ ᱡᱮᱢᱚᱱ ᱱᱚᱰᱮ ᱚᱱᱚᱞᱤᱭᱟᱹ ᱠᱚ ᱢᱮᱱᱟᱜ ᱠᱚᱣᱟ, ᱥᱩᱛᱨᱮᱛ ᱠᱚ ᱢᱮᱱᱟᱜ ᱠᱚᱣᱟ, ᱯᱟᱨᱥᱮᱛ ᱠᱚ ᱢᱮᱱᱟᱜ ᱠᱚᱣᱟ, ᱠᱷᱮᱞᱳᱰᱤᱭᱟᱹ ᱠᱚ ᱢᱮᱱᱟᱜ ᱠᱚᱣᱟ, ᱵᱩᱫᱽᱫᱷᱤᱡᱤᱵᱤ ᱠᱚ ᱢᱮᱱᱟᱜ ᱠᱚᱣᱟ, ᱪᱟᱹᱠᱨᱤᱭᱟᱱ ᱠᱚ ᱢᱮᱱᱟᱜ ᱠᱚᱣᱟ, ᱥᱟᱱᱟᱢ ᱠᱚᱜᱮ ᱟᱯᱟᱱ ᱟᱹᱯᱤᱱ ᱴᱷᱟᱶ ᱨᱮᱫᱚ ᱡᱚᱛᱚ ᱜᱮᱠᱚ ᱥᱚᱨᱮᱥᱟ᱾ ᱚᱠᱚᱭ ᱦᱚᱸ ᱵᱟᱠᱚ ᱦᱩᱰᱤᱧᱟ᱾ ᱛᱚ ᱢᱮᱱᱠᱷᱟᱱ ᱱᱩᱱ ᱢᱟᱨᱟᱝ ᱥᱟᱶᱛᱟ ᱫᱤᱥᱚᱢ ᱨᱮ ᱡᱚᱛᱚ ᱜᱮᱠᱚ ᱠᱟᱹᱢᱤ ᱠᱟᱱ ᱨᱮᱦᱚᱸ, ᱡᱚᱛᱚ ᱜᱮᱠᱚ ᱥᱚᱨᱮᱥ ᱨᱮᱦᱚᱸ, ᱚᱠᱟ ᱴᱷᱮᱱ ᱪᱚ ᱧᱮᱞ ᱜᱚᱫᱚᱜᱼᱟ ᱠᱟᱹᱢᱤ ᱨᱮᱱᱟᱜ ᱵᱩᱜᱤ ᱟᱨ ᱵᱟᱹᱲᱤᱡ᱾ ᱚᱠᱚᱭ ᱠᱟᱹᱢᱤᱭᱟᱭ ᱩᱱᱤ ᱫᱚ ᱵᱩᱜᱤ ᱦᱚᱸ ᱦᱩᱭ ᱫᱟᱲᱮᱭᱟᱜᱼᱟ, ᱵᱟᱹᱲᱤᱡ ᱦᱚᱸ ᱦᱩᱭ ᱫᱟᱲᱮᱭᱟᱜᱼᱟ, ᱞᱟᱵᱷ ᱦᱚᱸ ᱦᱩᱭ ᱫᱟᱲᱮᱭᱟᱜᱼᱟ, ᱞᱚᱥ ᱦᱚᱸ ᱦᱩᱭ ᱫᱟᱲᱮᱭᱟᱜᱼᱟ᱾ ᱧᱟᱢ ᱫᱟᱲᱮᱭᱟᱜᱼᱟᱭ ᱯᱩᱨᱚᱥᱠᱟᱨ, ᱧᱟᱢ ᱫᱟᱲᱮᱭᱟᱜᱼᱟᱭ ᱛᱤᱨᱚᱥᱠᱟᱨ ᱦᱚᱸ᱾ ᱡᱟᱦᱟᱸ ᱠᱟᱹᱢᱤ ᱵᱩᱜᱤ ᱠᱟᱹᱢᱤ ᱞᱮᱠᱷᱟᱱ ᱫᱤᱥᱚᱢ ᱦᱚᱲ ᱠᱚ ᱫᱚᱦᱚᱭᱟ ᱟᱥᱛᱷᱟ ᱥᱮ ᱯᱟᱹᱛᱭᱟᱹᱣ᱾ ᱠᱟᱹᱢᱤ ᱠᱚ ᱦᱤᱲᱤᱡ ᱦᱚᱲᱮᱡ ᱞᱮᱱᱠᱷᱟᱱ ᱩᱱᱤ ᱫᱚ ᱵᱟᱠᱚ ᱠᱩᱥᱤᱭᱟᱭ ᱠᱷᱟᱱ ᱟᱹᱜᱩᱭᱟᱠᱚ ᱚᱱᱟᱥᱛᱷᱟ᱾ ᱟᱨᱦᱚᱸ ᱵᱟᱹᱲᱛᱤ ᱠᱚ ᱟᱹᱲᱤᱥ ᱞᱮᱱᱠᱷᱟᱱ ᱦᱚᱨ ᱵᱤᱨ ᱨᱮ ᱧᱟᱢᱟᱭ ᱦᱮᱱᱚᱥᱛᱷᱟ᱾ ᱛᱚ ᱱᱚᱝᱠᱟ ᱜᱮ ᱫᱤᱥᱚᱢ ᱢᱟ ᱞᱮᱞᱮᱜᱮ, ᱠᱚᱭᱚᱜ ᱞᱮᱨᱮ ᱢᱩᱪᱟᱹᱫ ᱵᱟᱝ᱾ ᱛᱮᱦᱮᱧ ᱡᱚᱛᱚ ᱜᱮ ᱱᱚᱣᱟ ᱢᱟᱹᱱᱢᱤ ᱡᱤᱭᱚᱱ ᱥᱟᱨ ᱠᱟᱜ ᱥᱟᱹᱜᱩᱱ ᱠᱟᱜ ᱞᱟᱹᱜᱤᱫ ᱠᱟᱹᱢᱤ ᱵᱚᱱ ᱪᱷᱩᱴᱟᱹᱣ ᱟᱠᱟᱱᱟ᱾ ᱚᱱᱠᱟ ᱞᱮᱠᱟᱛᱮ ᱩᱯᱨᱩᱢ ᱦᱚᱸ ᱟᱭᱢᱟ ᱜᱮ ᱢᱮᱱᱟᱜ ᱛᱟᱵᱚᱱᱟ᱾ ᱚᱠᱚᱭ ᱫᱚᱭ ᱚᱞᱚᱜ ᱠᱟᱱᱟ, ᱚᱠᱚᱭ ᱫᱚᱭ ᱢᱟᱪᱮᱫᱚᱜ ᱠᱟᱱᱟ, ᱚᱠᱚᱭ ᱫᱚ ᱯᱷᱩᱴᱵᱚᱞᱮ ᱠᱷᱮᱞ ᱠᱟᱱᱟ, ᱚᱠᱚᱭ ᱫᱚ ᱵᱮᱡᱷᱟᱭ ᱛᱩᱧ ᱫᱟ, ᱚᱠᱚᱭ ᱫᱚᱭ ᱢᱮᱱᱮᱡᱟᱨᱚᱜ ᱠᱟᱱᱟ, ᱚᱠᱚᱭ ᱫᱚᱭ ᱚᱯᱷᱤᱥᱟᱨᱚᱜ ᱠᱟᱱᱟ, ᱚᱠᱚᱭ ᱫᱚᱭ ᱢᱚᱱᱛᱨᱤᱜ ᱠᱟᱱᱟ, ᱮᱢᱟᱱ ᱮᱢᱟᱱ, ᱱᱚᱣᱟ ᱞᱮᱠᱷᱟ ᱡᱚᱠᱷᱟ ᱵᱟᱹᱱᱩᱜᱼᱟ᱾ ᱮᱱ ᱨᱮᱦᱚᱸ ᱵᱚᱱ ᱧᱮᱞᱮᱫ ᱜᱮᱭᱟ ᱚᱱᱮ ᱚᱱᱠᱟ ᱞᱟᱵᱷ ᱟᱨ ᱞᱚᱥ, ᱯᱟᱥ ᱟᱨ ᱯᱷᱮᱞ, ᱞᱟᱦᱟ ᱟᱨ ᱛᱟᱭᱚᱢ, ᱮᱢᱟᱱ ᱮᱢᱟᱱ᱾ ᱟᱫᱚ ᱱᱚᱣᱟ ᱫᱚ ᱞᱟᱹᱭ ᱜᱟᱱᱚᱜᱼᱟ ᱞᱟᱹᱲᱦᱟᱹᱭ ᱴᱟᱺᱰᱤ ᱠᱟᱱᱟ᱾ ᱱᱚᱣᱟ ᱞᱟᱹᱲᱦᱟᱹᱭ ᱴᱟᱺᱰᱤ ᱨᱮ ᱩᱱᱠᱩ ᱜᱮᱵᱚᱱ ᱠᱚᱴᱟ ᱵᱟᱪᱷᱟ ᱠᱚᱣᱟ ᱡᱟᱦᱟᱸᱭ ᱫᱚ ᱯᱩᱭᱞᱩ ᱴᱷᱟᱶ ᱠᱚ ᱦᱟᱢᱮᱴᱟ᱾ ᱟᱨ ᱱᱚᱣᱟ ᱯᱩᱭᱞᱩ ᱴᱷᱟᱶ ᱦᱟᱢᱮᱴ ᱞᱟᱹᱜᱤᱫ ᱡᱚᱛᱚ ᱜᱮ ᱱᱚᱣᱟ ᱠᱷᱮᱞᱳᱰ ᱟᱠᱷᱲᱟ ᱨᱮ ᱦᱮᱯᱮᱨᱤ ᱞᱮᱠᱟᱛᱮ ᱵᱚᱱ ᱟᱬᱜᱚ ᱟᱠᱟᱱᱟ᱾ ᱛᱚᱵᱮ ᱠᱷᱟᱱ ᱡᱮ ᱡᱟᱨᱟᱜ ᱠᱩᱥᱤ, ᱡᱮ ᱡᱟᱨᱟᱜ ᱨᱟᱹᱥᱠᱟᱹ, ᱡᱮ ᱡᱟᱨᱟᱜ ᱨᱩᱪᱤ, ᱚᱱᱠᱟ ᱦᱤᱥᱟᱹᱵ ᱛᱮ ᱵᱚᱱ ᱵᱟᱪᱷᱟᱣ ᱠᱚᱣᱟ᱾ ᱱᱚᱰᱮ ᱡᱮᱢᱚᱱ ᱰᱟᱠᱛᱟᱨ ᱵᱟᱹᱵᱩ ᱢᱮᱱᱟᱭᱟ, ᱱᱩᱭ ᱫᱚ ᱢᱟᱹᱱᱢᱤᱭᱟᱜ ᱡᱤᱣᱤ ᱡᱟᱹᱛᱤ ᱵᱷᱟᱹᱞᱟᱹᱭ ᱠᱟᱹᱢᱤ ᱨᱮ ᱡᱚᱯᱲᱟᱣ ᱢᱮᱱᱟᱭᱟ᱾ ᱚᱱᱠᱟᱜᱮ ᱱᱚᱰᱮ ᱡᱩᱫᱟᱹᱛᱮ ᱥᱟᱨᱦᱟᱣ ᱤᱧ ᱪᱟᱞᱟᱭᱟ ᱱᱩᱭ ᱰᱚᱜᱚᱨ ᱵᱟᱦᱟ, ᱛᱮᱦᱮᱧ ᱟᱹᱰᱤ ᱢᱟᱨᱟᱝ ᱥᱤᱨᱯᱟᱹᱭ ᱦᱟᱢᱮᱴ ᱟᱠᱟᱫ ᱛᱟᱵᱚᱱᱟ, ᱫᱟᱫᱟ ᱥᱟᱦᱮᱵᱽ ᱯᱷᱟᱞᱠᱮ ᱯᱩᱨᱚᱥᱠᱟᱨ᱾ ᱚᱱᱠᱟᱜᱮ ᱱᱚᱰᱮ ᱢᱟᱹᱭ ᱜᱤᱧ ᱞᱟᱹᱭᱟ, ᱪᱮᱫᱟᱜ ᱥᱮ ᱢᱟᱹᱭ ᱵᱤᱨ ᱵᱟᱦᱟ ᱦᱟᱸᱥᱫᱟ ᱥᱟᱨᱦᱟᱣ ᱞᱟᱦᱟᱨᱮ ᱫᱤᱥᱟᱹ ᱦᱤᱡᱩᱜ ᱠᱟᱱ ᱛᱤᱧᱟ ᱟᱡ ᱨᱮᱱ ᱡᱟᱱᱟᱢ ᱫᱟᱛᱟ ᱵᱚᱸᱜᱟ ᱟᱠᱟᱱ ᱱᱚᱨᱮᱱ ᱦᱟᱸᱥᱫᱟ ᱠᱟᱛᱷᱟ᱾ ᱩᱭᱦᱟᱹᱨ ᱦᱤᱡᱩᱜ ᱠᱟᱱ ᱛᱤᱧᱟ ᱟᱡ ᱡᱟᱱᱟᱢ ᱟᱭᱳ ᱛᱚᱣᱟ ᱫᱟᱨᱮ ᱪᱩᱱᱤᱵᱟᱞᱟ ᱦᱟᱸᱥᱫᱟ ᱠᱟᱛᱷᱟ᱾ ᱟᱞᱮ ᱫᱚ ᱥᱤᱞᱫᱟᱹ ᱫᱤᱥᱚᱢ ᱦᱚᱲ, ᱡᱷᱟᱲᱠᱷᱚᱸᱰᱤ ᱦᱚᱲ ᱠᱟᱱᱟᱞᱮ᱾ ᱱᱚᱨᱮᱱ ᱦᱟᱸᱥᱫᱟ ᱟᱹᱰᱤ ᱢᱟᱨᱟᱝ ᱞᱤᱰᱟᱨ ᱛᱟᱦᱮᱸ ᱠᱟᱱ ᱛᱟᱵᱚᱱᱟ, ᱟᱹᱰᱤ ᱦᱚᱲᱟᱜ ᱡᱤᱣᱤ ᱡᱟᱹᱛᱤ ᱵᱟᱧᱪᱟᱣ ᱠᱟᱫᱟᱭ, ᱫᱩᱠ ᱠᱷᱚᱱ ᱚᱣᱟᱨ ᱟᱠᱟᱫ ᱠᱚᱣᱟ᱾ ᱱᱚᱣᱟ ᱠᱟᱛᱷᱟ ᱫᱚ ᱛᱤᱥ ᱦᱚᱸ ᱚᱠᱚᱭ ᱦᱚᱸ ᱵᱟᱵᱚᱱ ᱦᱤᱲᱤᱧ ᱠᱮᱭᱟ᱾ ᱚᱱᱠᱟᱜᱮ ᱩᱱᱤ ᱨᱤᱱᱤᱡ ᱛᱮ ᱢᱮᱱᱫᱚ ᱢᱚᱱᱛᱨᱤ ᱡᱟᱱᱟᱢ ᱟᱭᱳ ᱪᱩᱱᱤᱵᱟᱞᱟ ᱦᱟᱸᱥᱫᱟ ᱴᱷᱮᱱ ᱟᱭᱢᱟ ᱥᱮᱨᱮᱧ ᱥᱮᱬᱟ ᱟᱠᱟᱫᱟ᱾ ᱚᱱᱟᱛᱮ ᱩᱱᱤ ᱦᱚᱸ ᱤᱧ ᱜᱩᱨᱩᱧ ᱢᱟᱱᱟᱣᱟᱭᱟ᱾ ᱪᱮᱫᱟᱜ ᱥᱮ ᱩᱱᱤ ᱫᱚ ᱞᱳᱠᱚᱨᱚᱧᱡᱚᱱ ᱥᱟᱠᱷᱟ ᱨᱤᱱᱤᱡ ᱢᱤᱫ ᱨᱩᱥᱤᱠᱟᱭ ᱛᱟᱦᱮᱸ ᱠᱟᱱᱟ᱾ ᱟᱫᱚ ᱱᱩᱠᱩ ᱡᱚᱠᱷᱚᱱ ᱠᱚ ᱞᱟᱹᱲᱦᱟᱹᱭ ᱛᱟᱦᱮᱸᱫ, ᱩᱱᱤ ᱱᱚᱨᱮᱱ ᱦᱟᱸᱥᱫᱟ ᱥᱴᱮᱡ ᱨᱮ ᱮᱱᱮᱡᱟ, ᱞᱟᱦᱟᱜᱼᱟᱭ, ᱚᱱᱟ ᱛᱟᱭᱚᱢ ᱨᱮ ᱪᱩᱱᱤᱵᱟᱞᱟ ᱦᱟᱸᱥᱫᱟ, ᱚᱱᱟ ᱛᱟᱭᱚᱢ ᱨᱮ ᱫᱤᱥᱚᱢ ᱦᱚᱲ᱾ ᱩᱱ ᱫᱚ ᱥᱟᱞ ᱛᱟᱹᱨᱤᱠᱷ ᱠᱚ ᱵᱟᱹᱧ ᱩᱭᱦᱟᱹᱨ ᱮᱫᱟ, ᱵᱤᱨ ᱵᱟᱦᱟ ᱦᱟᱸᱥᱫᱟ ᱫᱚ ᱦᱚᱭᱛᱳ ᱯᱟᱞᱮᱱ ᱤᱱᱠᱟᱹ 6 ᱥᱮᱨᱢᱟ, 7 ᱥᱮᱨᱢᱟ ᱨᱤᱱᱤᱡ ᱢᱟᱹᱭ ᱛᱟᱦᱮᱸ ᱠᱟᱱᱟ, ᱩᱱᱤ ᱠᱤᱱᱛᱩ ᱞᱟᱦᱟ ᱨᱮ ᱮᱱᱮᱡ ᱛᱟᱦᱮᱸᱫ᱾ ᱱᱩᱠᱩ ᱱᱚᱝᱠᱟᱱ ᱫᱤᱥᱚᱢ ᱫᱚᱨᱚᱫᱤᱭᱟᱹ ᱠᱟᱱᱟ ᱠᱚ, ᱡᱟᱨ ᱯᱷᱚᱞᱮ ᱛᱮᱦᱮᱧ ᱱᱚᱣᱟ ᱯᱚᱪᱷᱤᱢ ᱵᱟᱝᱞᱟ ᱥᱚᱨᱠᱟᱨᱟᱜ ᱢᱚᱱᱛᱨᱤ ᱦᱩᱫᱟᱹ ᱨᱮ ᱥᱮᱴᱮᱨ ᱟᱠᱟᱱᱟᱭ᱾ ᱟᱫᱚ ᱱᱚᱝᱠᱟ ᱜᱮ ᱛᱮᱦᱮᱧ ᱡᱟᱦᱟᱸᱭ ᱠᱚ ᱱᱚᱰᱮ ᱥᱮᱴᱮᱨ ᱠᱟᱛᱮ ᱱᱚᱣᱟ ᱟᱠᱷᱲᱟ ᱵᱚᱱ ᱥᱟᱹᱠᱷᱤ ᱥᱚᱵᱷᱟ ᱠᱮᱫᱟ, ᱚᱠᱚᱭ ᱦᱚᱸ ᱛᱟᱭᱚᱢ ᱨᱮᱫᱚ ᱵᱟᱹᱱᱩᱜ ᱵᱚᱱᱟ᱾ ᱡᱚᱛᱚ ᱜᱮ ᱟᱯᱟᱱ ᱟᱹᱯᱤᱱᱟᱜ ᱠᱷᱮᱞᱳᱰ ᱜᱚᱰᱟ ᱨᱮ ᱯᱳᱭᱞᱳ ᱥᱟᱹᱨᱤ ᱨᱮᱜᱮ ᱢᱮᱱᱟᱜ ᱵᱚᱱᱟ ᱟᱨ ᱵᱚᱱ ᱛᱟᱦᱮᱱ ᱢᱟ᱾ ᱪᱮᱫᱟᱜ ᱥᱮ ᱱᱚᱣᱟ ᱟᱠᱷᱲᱟ ᱢᱩᱪᱟᱹᱫ ᱞᱮᱱᱠᱷᱟᱱ ᱦᱟᱸᱜ ᱱᱚᱰᱮ ᱠᱷᱚᱱ ᱡᱮ ᱡᱟᱦᱟᱸ ᱨᱮᱵᱚᱱ ᱩᱰᱩᱠ ᱪᱟᱞᱟᱜᱼᱟ, ᱚᱱᱠᱟ ᱜᱮ ᱢᱤᱫ ᱫᱤᱱ ᱦᱤᱞᱳᱜ ᱱᱚᱣᱟ ᱫᱷᱩᱲᱤ ᱫᱷᱟᱹᱨᱛᱤ ᱨᱮᱱᱟᱜ ᱠᱷᱮᱞᱳᱰ ᱢᱩᱪᱟᱹᱫ ᱞᱮᱱᱠᱷᱟᱱ ᱡᱚᱛᱚ ᱜᱮ ᱟᱯᱟᱱ ᱟᱹᱯᱤᱱ ᱵᱚᱱ ᱨᱩᱣᱟᱹᱲ ᱪᱟᱞᱟᱜᱼᱟ᱾ ᱱᱚᱣᱟ ᱜᱮ ᱟᱹᱨᱤ ᱠᱟᱱᱟ᱾ ᱛᱚ ᱱᱚᱣᱟ ᱢᱚᱧᱪᱚᱯᱩᱨᱤ ᱨᱮ, ᱱᱚᱣᱟ ᱠᱷᱮᱞᱳᱰ ᱜᱚᱰᱟ ᱨᱮ ᱚᱠᱚᱭ ᱚᱠᱟ ᱞᱮᱠᱟ ᱠᱟᱹᱨᱫᱷᱟᱹᱱᱤ ᱧᱚᱜᱟᱭ, ᱩᱱᱤ ᱫᱚ ᱚᱱᱠᱟ ᱜᱮ ᱡᱤᱣᱤ ᱨᱮ, ᱡᱟᱹᱛᱤ ᱨᱮ ᱢᱟᱹᱱᱮ ᱧᱟᱢᱟ, ᱥᱟᱨᱦᱟᱣᱮ ᱧᱟᱢᱟ, ᱠᱩᱥᱤ ᱨᱟᱹᱥᱠᱟᱹᱭ ᱵᱩᱡᱷᱟᱹᱣᱟ, ᱟᱭᱟᱜ ᱢᱟᱹᱱᱢᱤ ᱡᱤᱭᱚᱱ ᱥᱟᱨᱚᱜ ᱛᱟᱭᱟ, ᱥᱟᱹᱜᱩᱱᱚᱜ ᱛᱟᱭᱟ᱾ ᱟᱫᱚ ᱱᱚᱣᱟ ᱞᱟᱹᱜᱤᱫ ᱛᱮᱫᱚ ᱯᱟᱴᱷᱮ ᱠᱮᱴᱮᱡ ᱠᱟᱛᱮ ᱞᱟᱹᱲᱦᱟᱹᱭ ᱴᱟᱺᱰᱤ ᱨᱮ ᱢᱤᱫ ᱢᱚᱱᱮᱛᱮ ᱠᱟᱹᱢᱤ ᱨᱮ ᱪᱷᱩᱴᱟᱹᱣ ᱦᱩᱭᱩᱜᱼᱟ᱾ ᱛᱮᱦᱮᱧ ᱱᱚᱝᱠᱟ ᱜᱮ ᱱᱟᱦᱟᱜ ᱤᱧ ᱦᱚᱸ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ ᱪᱮᱫᱟᱜ ᱤᱧ ᱠᱚ ᱦᱚᱦᱚ ᱠᱟᱣᱫᱤᱧᱟ᱾ ᱜᱟᱛᱮ ᱛᱨᱤᱱᱟᱛᱷ ᱥᱚᱨᱮᱱ ᱫᱚ ᱢᱤᱫᱴᱟᱝ ᱥᱠᱩᱞ ᱨᱮᱞᱤᱧ ᱯᱟᱲᱦᱟᱜ ᱠᱟᱱ ᱛᱟᱦᱮᱸ ᱠᱟᱱᱟ᱾ ᱩᱱᱤᱭᱟᱜ ᱯᱷᱳᱱ ᱧᱟᱢ ᱠᱟᱛᱮ ᱵᱟᱰᱟᱭ ᱠᱤᱫᱟᱹᱧ ᱤᱧ ᱠᱚ ᱥᱟᱨᱦᱟᱣ ᱞᱟᱹᱜᱤᱫ᱾ ᱤᱧ ᱢᱟ ᱦᱟᱦᱟᱲᱟ ᱟᱠᱟᱱᱟ, ᱪᱮᱫ ᱯᱮ ᱥᱟᱨᱦᱟᱣ ᱤᱧᱟ ᱭᱟ? ᱵᱟᱝᱟ, ᱵᱤᱱᱛᱤ ᱜᱩᱨᱩ ᱞᱮᱠᱟᱛᱮ, ᱥᱤᱧ ᱥᱤᱸᱜᱟᱹᱲ ᱞᱮᱠᱟᱛᱮ᱾ ᱤᱧ ᱢᱟ ᱪᱮᱫ ᱦᱚᱸ ᱵᱟᱹᱧ ᱵᱤᱱᱛᱤ ᱠᱟᱫᱟ᱾ ᱡᱟᱦᱟᱸᱧ ᱵᱤᱱᱛᱤ ᱠᱮᱫᱟ ᱠᱟᱨᱟᱢ ᱵᱚᱸᱜᱟ ᱴᱷᱮᱱ, ᱠᱟᱨᱟᱢ ᱵᱚᱸᱜᱟ ᱟᱠᱷᱲᱟ ᱨᱮ, ᱡᱚᱢᱥᱤᱢ ᱵᱚᱸᱜᱟ ᱟᱠᱷᱲᱟ ᱨᱮ, ᱵᱷᱟᱸᱰᱟᱱ ᱚᱲᱟᱜ ᱨᱮ ᱵᱷᱟᱸᱰᱟᱱᱤᱧ ᱵᱤᱱᱛᱤ ᱠᱮᱫᱟ, ᱪᱷᱟᱹᱴᱭᱟᱹᱨ ᱚᱲᱟᱜ ᱪᱷᱟᱹᱴᱭᱟᱹᱨᱤᱧ ᱵᱤᱱᱛᱤ ᱠᱮᱫᱟ᱾ ᱱᱚᱣᱟ ᱠᱚᱢᱟ ᱦᱟᱯᱲᱟᱢ ᱠᱚᱣᱟᱜ ᱠᱟᱱᱟ, ᱤᱧᱟᱹᱜ ᱢᱟ ᱪᱮᱫ ᱦᱚᱸ ᱵᱟᱝ ᱠᱟᱱᱟ᱾ ᱦᱟᱯᱲᱟᱢ ᱠᱚᱣᱟᱜ ᱞᱟᱹᱭ ᱥᱮᱬᱟ ᱠᱟᱛᱷᱟ ᱡᱟᱦᱟᱸ ᱞᱮᱠᱟᱧ ᱦᱟᱹᱨ ᱥᱟᱢᱴᱟᱣ ᱟᱠᱟᱫ ᱛᱮ, ᱚᱱᱟᱜᱮ ᱫᱤᱥᱚᱢ ᱦᱚᱲ ᱴᱷᱮᱱᱤᱧ ᱯᱟᱥᱱᱟᱣ ᱮᱫᱟ᱾ ᱪᱮᱫᱟᱜ? ᱟᱵᱚᱨᱮᱱ ᱠᱚ ᱵᱩᱨᱩ ᱢᱚᱬᱮ ᱟᱹᱜᱤᱞ ᱵᱤᱫᱟᱹᱞ ᱦᱟᱯᱲᱟᱢ ᱠᱚ 10 ᱥᱮᱨᱢᱟ, 12 ᱥᱮᱨᱢᱟ ᱞᱟᱜ ᱞᱮᱫᱟ ᱠᱚ, ᱪᱟᱞ ᱞᱮᱫᱟ ᱠᱚ, ᱯᱟᱹᱫ ᱞᱮᱫᱟ ᱠᱚ, ᱯᱟᱹᱭᱲᱤ ᱞᱮᱫᱟ ᱠᱚ, ᱫᱩᱵᱽᱞᱟᱹ ᱜᱷᱟᱥ ᱠᱚ ᱜᱚᱭᱚᱱ ᱞᱮᱫᱟ᱾ ᱩᱱᱠᱩ ᱫᱚ ᱪᱮᱫ ᱞᱮᱠᱟᱱ ᱦᱚᱲ ᱠᱚ ᱛᱟᱦᱮᱸ ᱠᱟᱱᱟ? ᱩᱱᱠᱩ ᱫᱚ ᱵᱟᱨ ᱢᱚᱠᱟ ᱛᱟᱨᱟ ᱦᱚᱲ ᱠᱚ ᱛᱟᱦᱮᱸ ᱠᱟᱱᱟ᱾ ᱩᱱᱠᱩ ᱜᱮᱛᱚ ᱚᱢᱚᱱ ᱜᱟᱰᱟ ᱱᱟᱹᱭ ᱦᱚᱸᱠᱚ ᱫᱚᱱ ᱯᱟᱨᱚᱢ ᱞᱮᱫᱟ, ᱵᱮᱱᱮ ᱵᱮᱸᱜᱟᱲ ᱠᱚ ᱵᱟᱱᱟᱜ ᱞᱮᱫᱟ, ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱞᱮᱫ ᱠᱚᱣᱟ, 12 ᱵᱟᱹᱴᱤ ᱫᱟᱠᱟ ᱠᱚ ᱡᱚᱢ ᱪᱟᱵᱟ ᱞᱮᱫᱟ᱾ ᱩᱱᱠᱩ ᱜᱮ ᱦᱳ ᱢᱮᱫ ᱛᱟᱦᱮᱸ ᱠᱟᱱ ᱛᱟᱠᱚᱣᱟ ᱰᱩᱵᱟᱹ ᱞᱮᱠᱟ, ᱨᱩᱴᱤ ᱛᱟᱦᱮᱸ ᱠᱟᱱ ᱛᱟᱠᱚᱣᱟ ᱠᱟᱞᱦᱟ ᱞᱮᱠᱟ, ᱰᱟᱴᱟ ᱛᱟᱦᱮᱸ ᱠᱟᱱ ᱛᱟᱠᱚᱣᱟ ᱨᱩᱠᱟᱹ ᱞᱮᱠᱟ, ᱫᱮᱭᱟ ᱛᱟᱦᱮᱸ ᱠᱟᱱ ᱛᱟᱠᱚᱣᱟ ᱫᱷᱟᱫᱨᱟ ᱦᱟᱴᱟᱜ ᱞᱮᱠᱟ, ᱵᱚᱦᱚᱜ ᱛᱟᱦᱮᱸ ᱠᱟᱱ ᱛᱟᱠᱚᱣᱟ ᱫᱤᱫᱤ ᱛᱩᱠᱟᱹ ᱞᱮᱠᱟ᱾ ᱩᱱᱠᱩ ᱫᱚ ᱟᱵᱚᱨᱮᱱ ᱚᱠᱚᱭ? ᱟᱵᱚᱨᱮᱱ ᱦᱟᱯᱲᱟᱢ ᱠᱚ, ᱟᱵᱚᱨᱮᱱ ᱢᱩᱱᱤ ᱨᱤᱥᱤ, ᱟᱵᱚᱨᱮᱱ ᱵᱚᱸᱜᱟ ᱵᱩᱨᱩ᱾ ᱞᱮᱯᱮᱡ ᱛᱮᱨᱮᱞ ᱫᱟᱨᱮ ᱵᱩᱴᱟᱹ ᱨᱮᱠᱚ ᱵᱤᱪᱟᱹᱨ ᱟᱪᱟᱨ ᱞᱮᱫᱟ, ᱮᱨᱮ ᱟᱠᱷᱲᱟ ᱫᱟᱨᱮ ᱵᱩᱴᱟᱹ ᱨᱮᱠᱚ ᱵᱤᱪᱟᱹᱨ ᱟᱪᱟᱨ ᱞᱮᱫᱟ, ᱠᱷᱩᱫᱮ ᱢᱟᱛᱠᱚᱢ ᱫᱟᱨᱮ ᱵᱩᱴᱟᱹ ᱨᱮᱠᱚ ᱵᱤᱪᱟᱹᱨ ᱟᱪᱟᱨ ᱞᱮᱫᱟ, ᱯᱮᱴᱮᱨ ᱵᱟᱲᱮ ᱫᱟᱨᱮ ᱵᱩᱴᱟᱹ ᱨᱮᱠᱚ ᱵᱤᱪᱟᱹᱨ ᱟᱪᱟᱨ ᱞᱮᱫᱟ, ᱟᱨ ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱡᱷᱚᱛᱚ ᱠᱟᱛᱷᱟ ᱠᱚ ᱥᱟᱹᱨᱤ ᱞᱮᱫᱟ᱾ ᱚᱱᱟ ᱠᱟᱛᱷᱟ ᱠᱚᱜᱮ ᱟᱵᱚ ᱥᱟᱱᱟᱢ ᱦᱚᱲᱟᱜ ᱵᱚᱦᱚᱜ ᱨᱮ, ᱚᱱᱛᱚᱨ ᱨᱮ ᱵᱮᱫᱟᱣ ᱟᱠᱟᱱᱟ᱾ ᱟᱫᱚ ᱤᱧ ᱫᱚ ᱚᱱᱟ ᱠᱚ ᱩᱭᱦᱟᱹᱨ ᱠᱟᱛᱮ, ᱦᱟᱹᱨ ᱥᱟᱢᱴᱟᱣ, ᱦᱟᱞᱟᱝ ᱥᱟᱢᱴᱟᱣ ᱠᱟᱛᱮ ᱫᱤᱥᱚᱢ ᱦᱚᱲ ᱴᱷᱮᱱᱤᱧ ᱯᱟᱥᱱᱟᱣᱮᱫ ᱛᱟᱵᱚᱱᱟ᱾ ᱪᱮᱫᱟᱜ? ᱟᱯᱮ ᱨᱮᱱ ᱚᱲᱟᱜ ᱵᱚᱸᱜᱟ ᱥᱮᱵᱟ ᱠᱚᱯᱮ, ᱟᱯᱮ ᱨᱮᱱ ᱟᱭᱳ ᱵᱟᱵᱟ ᱢᱟᱱᱟᱣ ᱵᱟᱛᱟᱣ ᱠᱚᱯᱮ, ᱟᱯᱮ ᱟᱛᱳ ᱨᱮ ᱥᱩᱞᱩᱠ ᱛᱟᱦᱮᱱ ᱯᱮ, ᱟᱯᱮ ᱨᱮᱱ ᱜᱤᱫᱟᱹᱨ ᱯᱤᱫᱟᱹᱨ ᱚᱞᱚᱜ ᱯᱟᱲᱦᱟᱣ ᱥᱮᱬᱟ ᱦᱚᱪᱚ ᱠᱚᱯᱮ᱾ ᱱᱚᱣᱟ ᱠᱟᱛᱷᱟ ᱜᱮ ᱟᱵᱚᱣᱟᱜ ᱵᱤᱱᱛᱤ ᱨᱮ ᱵᱟᱠᱷᱮᱲ ᱵᱚᱱ ᱫᱚᱦᱚᱭᱟ᱾ ᱪᱮᱫᱟᱜ ᱥᱮ ᱡᱩᱫᱤ ᱵᱚᱱ ᱞᱟᱹᱭᱟ ᱫᱷᱚᱨᱚᱢ ᱫᱚ ᱪᱮᱫ ᱠᱟᱱᱟ, ᱫᱷᱚᱨᱚᱢ ᱫᱚ ᱡᱤᱣᱤ ᱫᱚᱦᱚ ᱦᱚᱨ ᱠᱟᱱᱟ᱾ ᱚᱱᱟ ᱛᱮᱜᱮ ᱚᱱᱟ ᱫᱷᱚᱨᱚᱢ ᱠᱟᱛᱷᱟ, ᱚᱱᱟ ᱡᱤᱣᱤ ᱨᱟᱲᱮᱡ ᱠᱟᱛᱷᱟ, ᱚᱱᱟ ᱵᱷᱟᱸᱰᱟᱱ ᱨᱮᱱᱟᱜ ᱟᱹᱨᱤᱪᱟᱹᱞᱤ ᱨᱮᱱᱟᱜ ᱠᱟᱛᱷᱟ, ᱡᱚᱢᱥᱤᱢ ᱨᱮᱱᱟᱜ ᱟᱹᱨᱤᱪᱟᱹᱞᱤ ᱨᱮᱱᱟᱜ ᱠᱟᱛᱷᱟ, ᱠᱟᱨᱟᱢ ᱨᱮᱱᱟᱜ ᱟᱹᱨᱤᱪᱟᱹᱞᱤ ᱨᱮᱱᱟᱜ ᱠᱟᱛᱷᱟ, ᱵᱟᱯᱞᱟ ᱨᱮᱱᱟᱜ ᱟᱹᱨᱤᱪᱟᱹᱞᱤ ᱨᱮᱱᱟᱜ ᱠᱟᱛᱷᱟ, ᱱᱤᱭᱟᱹ ᱠᱚᱜᱮᱧ ᱵᱤᱱᱛᱤᱭᱮᱫᱟ᱾ ᱱᱚᱣᱟ ᱛᱮ ᱡᱩᱫᱤ ᱫᱤᱥᱚᱢ ᱦᱚᱲᱟᱜ ᱩᱯᱠᱟᱹᱨ ᱦᱩᱭᱩᱜᱼᱟ, ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨᱦᱚᱸ ᱱᱚᱣᱟ ᱠᱟᱹᱢᱤ ᱨᱮ ᱡᱟᱛᱮ ᱥᱚᱢᱚᱭᱤᱧ ᱮᱢ ᱫᱟᱲᱮᱭᱟᱜ ᱟᱨ ᱟᱵᱚᱣᱟᱜ ᱱᱚᱣᱟ ᱨᱤᱞᱟᱹᱢᱟᱞᱟ ᱠᱷᱮᱨᱣᱟᱞ ᱥᱟᱶᱛᱟ ᱥᱮ ᱥᱟᱱᱛᱟᱲ ᱥᱚᱢᱟᱡᱽ ᱛᱟᱭᱚᱢ ᱨᱮ ᱢᱮᱱᱟᱜ ᱠᱷᱟᱱ ᱞᱟᱦᱟ ᱨᱮ ᱪᱟᱞᱟᱜ ᱢᱟ, ᱞᱟᱦᱟ ᱨᱮ ᱢᱮᱱᱟᱜ ᱠᱷᱟᱱ ᱟᱨᱦᱚᱸ ᱞᱟᱦᱟ ᱥᱮᱫ ᱪᱟᱞᱟᱜ ᱢᱟ, ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱱᱚᱣᱟ ᱨᱩᱥᱤᱠᱟ ᱢᱟᱰᱣᱟ ᱟᱠᱷᱲᱟ ᱛᱟᱞᱟᱨᱮ ᱱᱩᱱᱟᱹᱜ ᱨᱟᱹᱥᱠᱟᱹᱧ ᱧᱟᱢ ᱠᱮᱫᱟ, ᱱᱩᱱᱟᱹᱜ ᱨᱟᱹᱥᱠᱟᱹᱧ ᱟᱹᱭᱠᱟᱹᱣ ᱮᱫᱟ, ᱡᱟᱦᱟᱸ ᱫᱚ ᱛᱮᱦᱮᱧ ᱢᱚᱱᱛᱨᱤ ᱥᱩᱨ ᱫᱩᱲᱩᱵ ᱠᱟᱛᱮ, ᱢᱤᱫᱴᱟᱝ ᱟᱨᱴᱤᱥᱴ ᱥᱩᱨ ᱫᱩᱲᱩᱵ ᱠᱟᱛᱮ, ᱢᱤᱫᱴᱟᱝ ᱰᱟᱠᱛᱟᱨ ᱵᱟᱹᱵᱩ ᱥᱩᱨ ᱫᱩᱲᱩᱵ ᱠᱟᱛᱮ ᱫᱤᱥᱚᱢ ᱦᱚᱲ ᱴᱷᱮᱱ ᱤᱧ ᱦᱚᱸ ᱨᱟᱹᱥᱠᱟᱹᱧ ᱥᱚᱫᱚᱨ ᱮᱫᱟ᱾ ᱟᱵᱚᱣᱟᱜ ᱱᱚᱣᱟ ᱥᱚᱢᱟᱡᱽ, ᱟᱵᱚᱣᱟᱜ ᱱᱚᱣᱟ ᱫᱤᱥᱚᱢ ᱞᱟᱦᱟ ᱠᱷᱚᱱ ᱞᱟᱦᱟ ᱥᱮᱫ, ᱚᱱᱟ ᱠᱷᱚᱱ ᱟᱨᱦᱚᱸ ᱞᱟᱦᱟ ᱥᱮᱫ, ᱟᱨ ᱨᱩᱥᱤᱠᱟ ᱢᱟᱰᱣᱟᱣᱟᱜ ᱠᱟᱹᱢᱤ ᱛᱮᱦᱮᱧ ᱡᱟᱦᱟᱸ ᱞᱮᱠᱟ ᱵᱚᱱ ᱢᱮᱱᱟᱜᱼᱟ, ᱚᱱᱟ ᱠᱷᱚᱱ ᱟᱨᱦᱚᱸ ᱞᱟᱦᱟ ᱥᱮᱫ, ᱚᱱᱟ ᱠᱷᱚᱱ ᱟᱨᱦᱚᱸ ᱞᱟᱦᱟ ᱥᱮᱫ, ᱚᱱᱟ ᱠᱷᱚᱱ ᱟᱨᱦᱚᱸ ᱞᱟᱦᱟ ᱥᱮᱫ ᱪᱟᱞᱟᱣ ᱤᱫᱤᱜ ᱢᱟ᱾ ᱱᱚᱣᱟ ᱫᱚ ᱟᱸᱥ ᱫᱚᱦᱚ ᱠᱟᱛᱮ ᱜᱮ ᱥᱟᱱᱟᱢ ᱠᱚ ᱫᱚᱦᱲᱟ ᱯᱮᱦᱲᱟ ᱡᱚᱦᱟᱨ ᱪᱟᱞ ᱠᱟᱛᱮ ᱦᱩᱰᱤᱧ ᱢᱟᱪᱷᱟ ᱠᱟᱛᱷᱟ ᱫᱚᱧ ᱢᱩᱪᱟᱹᱫ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ ᱥᱤᱝᱨᱟᱹᱭ ᱨᱩᱥᱤᱠᱟ ᱢᱟᱱᱚᱛᱟᱱ ᱵᱟᱵᱟ ᱢᱩᱨᱢᱩ ᱠᱷᱟᱴᱚ ᱢᱟᱪᱷᱟᱛᱮ ᱵᱤᱱᱛᱤ ᱨᱮᱱᱟᱜ ᱛᱮᱛᱮᱫ ᱠᱟᱛᱷᱟ ᱦᱚᱸ ᱱᱚᱰᱮᱭ ᱥᱟᱵ ᱨᱟᱠᱟᱵ ᱟᱫ ᱵᱚᱱᱟ᱾